ᱵᱟᱝᱞᱟᱫᱮᱥ ᱨᱮᱱᱟᱜ ᱫᱤᱱᱟᱡᱽᱯᱩᱨ ᱨᱮᱭᱟᱜ ᱵᱤᱨᱜᱚᱸᱡᱽ ᱨᱮ ᱟᱹᱫᱤᱵᱟᱹᱥᱤ ᱥᱟᱱᱛᱟᱲ ᱠᱚᱣᱟᱜ ᱦᱟᱥᱟ ᱫᱚᱠᱷᱚᱞ ᱱᱤᱭᱟᱹᱛᱮ ᱦᱟᱢᱞᱟ ᱨᱮᱱᱟᱜ ᱜᱷᱚᱴᱚᱱ᱾ ᱡᱚᱦᱟᱨ, ᱴᱨᱟᱭᱤᱵᱽ ᱴᱤᱵᱷᱤ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱯᱮ ᱥᱟᱶ ᱢᱤᱱᱟᱹᱧᱟ ᱤᱧ ᱠᱩᱱᱟᱹᱢᱤ᱾ ᱡᱟᱦᱟᱸ ᱢᱟᱨᱟᱝ ᱠᱷᱚᱵᱚᱨ ᱥᱮᱫ ᱱᱚᱡᱚᱨ ᱵᱚᱱ ᱫᱚᱦᱚᱭᱟ, ᱵᱟᱝᱞᱟᱫᱮᱥ ᱨᱮᱱᱟᱜ ᱫᱤᱱᱟᱡᱽᱯᱩᱨ ᱨᱮᱭᱟᱜ ᱵᱤᱨᱜᱚᱸᱡᱽ ᱨᱮ ᱟᱹᱫᱤᱵᱟᱹᱥᱤ ᱥᱟᱱᱛᱟᱲ ᱠᱚᱣᱟᱜ ᱦᱟᱥᱟ ᱫᱚᱠᱷᱚᱞ ᱱᱤᱭᱟᱹᱛᱮ ᱦᱟᱢᱞᱟ ᱨᱮᱱᱟᱜ ᱜᱷᱚᱴᱚᱱ᱾ ᱩᱯᱚᱡᱮᱞᱟ ᱨᱮᱱᱟᱜ ᱯᱟᱞᱴᱟᱯᱩᱨᱤ ᱤᱭᱩᱱᱤᱭᱚᱱ ᱨᱮᱱᱟᱜ ᱜᱷᱳᱲᱟᱵᱟᱸᱫ ᱟᱹᱛᱩ ᱨᱮ ᱵᱟᱦᱨᱮ ᱠᱷᱚᱱ ᱯᱨᱟᱭ 200 ᱞᱮᱠᱟ ᱥᱚᱱᱛᱨᱟᱥᱤ ᱫᱩᱥᱠᱨᱤᱛᱤ ᱟᱹᱜᱩ ᱠᱟᱛᱮ ᱟᱹᱫᱤᱵᱟᱹᱥᱤ ᱠᱚ ᱪᱮᱛᱟᱱ ᱦᱟᱢᱞᱟ, ᱡᱟᱦᱟᱸᱛᱮ ᱢᱤᱫᱴᱟᱝ ᱡᱩᱣᱟᱹᱱ ᱟᱹᱰᱤ ᱡᱟᱹᱥᱛᱤ ᱜᱷᱟᱹᱞ ᱟᱠᱟᱱᱟ᱾ ᱜᱷᱳᱲᱟᱵᱟᱸᱫ ᱟᱹᱛᱩ ᱨᱮᱱ ᱠᱟᱫᱮᱨ ᱦᱚᱯᱚᱱ ᱨᱮᱡᱟᱩᱞ ᱟᱨ ᱟᱡᱜᱚᱨ ᱥᱟᱦᱟᱡᱤ ᱨᱮᱱ ᱦᱚᱯᱚᱱ ᱟᱡᱟᱫᱟᱜ ᱟᱹᱭᱩᱨ ᱛᱮᱜᱮ ᱱᱩᱠᱩ ᱥᱚᱱᱛᱨᱟᱥᱤ ᱫᱩᱥᱠᱨᱤᱛᱤ ᱠᱚ ᱥᱚᱱᱠᱟ ᱠᱷᱨᱤᱥᱴᱟᱱ ᱯᱟᱲᱟ ᱨᱮ ᱦᱟᱢᱞᱟ ᱠᱚ ᱪᱟᱞᱟᱣ ᱟᱠᱟᱫᱟ᱾ ᱥᱟᱶᱛᱮ ᱵᱚᱸᱜᱟ ᱵᱩᱨᱩ ᱴᱷᱟᱶ ᱦᱚᱸᱠᱚ ᱨᱟᱹᱯᱩᱫ ᱟᱠᱟᱫ ᱛᱟᱠᱚᱣᱟ᱾ ᱟᱹᱫᱤᱵᱟᱹᱥᱤ ᱠᱚᱣᱟᱜ ᱠᱚᱵᱚᱨ ᱥᱛᱷᱟᱱ ᱨᱮᱱᱟᱜ ᱫᱟᱨᱮ ᱠᱚᱦᱚᱸ ᱢᱟᱜ ᱠᱟᱛᱮ ᱡᱚᱵᱚᱨ ᱛᱮ ᱦᱟᱥᱟ ᱠᱚ ᱫᱚᱠᱷᱚᱞ ᱨᱮᱱᱟᱜ ᱠᱚ ᱠᱩᱨᱩᱢᱩᱴᱩ ᱞᱮᱫᱟ᱾ ᱟᱹᱫᱤᱵᱟᱹᱥᱤ ᱠᱚ ᱩᱱᱠᱩ ᱵᱟᱫᱷᱟ ᱠᱚ ᱮᱢᱟᱫ ᱠᱚ ᱠᱷᱟᱱ ᱩᱱᱠᱩ ᱠᱚ ᱫᱟᱞ ᱟᱠᱟᱫ ᱠᱚᱣᱟ᱾ ᱥᱟᱶᱛᱮ ᱯᱤᱭᱩᱥ ᱢᱩᱨᱢᱩᱣᱟᱜ ᱚᱲᱟᱜ ᱨᱮ ᱥᱮᱸᱜᱮᱞ ᱦᱚᱸᱠᱚ ᱫᱷᱚᱨᱟᱣ ᱟᱠᱟᱫᱟ ᱟᱨ ᱩᱱᱤ ᱦᱚᱸᱠᱚ ᱫᱟᱞ ᱟᱠᱟᱫᱮᱭᱟ ᱟᱹᱰᱤ ᱡᱟᱹᱥᱛᱤ᱾ ᱟᱹᱫᱤᱵᱟᱹᱥᱤ ᱠᱚ ᱵᱟᱫᱷᱟ ᱠᱚ ᱮᱢ ᱞᱮᱫ ᱠᱷᱟᱱ ᱩᱱᱠᱩ ᱠᱚ ᱫᱟᱞ ᱟᱠᱟᱫ ᱠᱚᱣᱟ᱾ ᱥᱟᱶᱛᱮ ᱯᱤᱭᱩᱥ ᱢᱩᱨᱢᱩᱣᱟᱜ ᱚᱲᱟᱜ ᱨᱮ ᱥᱮᱸᱜᱮᱞ ᱦᱚᱸᱠᱚ ᱫᱷᱚᱨᱟᱣ ᱟᱠᱟᱫᱟ ᱟᱨ ᱩᱱᱤ ᱟᱹᱰᱤ ᱡᱟᱹᱥᱛᱤ ᱠᱚ ᱫᱟᱞ ᱜᱷᱟᱹᱞ ᱟᱠᱟᱫᱮᱭᱟ᱾ ᱵᱤᱥᱣᱚᱱᱟᱛᱷ ᱧᱩᱛᱩᱢᱟᱱ ᱟᱨᱦᱚᱸ ᱢᱤᱫ ᱦᱚᱲ ᱟᱜ ᱥᱟᱨ ᱛᱮᱠᱚ ᱛᱩᱧ ᱟᱠᱟᱫᱮᱭᱟ᱾ ᱛᱷᱟᱹᱱᱤᱛ ᱦᱚᱲ ᱠᱚ ᱩᱱᱠᱤᱱ ᱩᱫᱽᱫᱷᱟᱨ ᱠᱟᱛᱮ ᱵᱤᱨᱜᱚᱸᱡᱽ ᱩᱯᱚᱡᱮᱞᱟ ᱥᱟᱥᱛᱷᱚ ᱠᱚᱢᱯᱞᱮᱠᱥ ᱨᱮᱠᱚ ᱵᱷᱚᱨᱛᱤ ᱟᱠᱟᱫ ᱠᱤᱱᱟ᱾ ᱜᱷᱚᱴᱚᱱ ᱨᱮᱱᱟᱜ ᱠᱷᱚᱵᱚᱨ ᱟᱸᱡᱚᱢ ᱠᱟᱛᱮ ᱜᱷᱚᱴᱚᱱ ᱴᱷᱟᱶ ᱨᱮ ᱥᱮᱴᱮᱨ ᱞᱮᱱᱟᱭ ᱵᱤᱨᱜᱚᱸᱡᱽ ᱛᱷᱟᱱᱟ ᱨᱮᱱ ᱚᱯᱷᱤᱥᱟᱨ ᱤᱱᱪᱟᱨᱡᱽ ᱥᱟᱭᱯᱷᱩᱞ ᱤᱥᱞᱟᱢ, ᱮᱥᱟᱭ ᱡᱟᱦᱟᱝᱜᱤᱨ ᱵᱟᱫᱥᱟ ᱨᱚᱱᱤ ᱥᱟᱶᱛᱮ ᱮᱥᱟᱭ ᱫᱤᱱᱮᱥ ᱨᱟᱭ᱾ ᱯᱩᱞᱤᱥᱟᱜ ᱠᱩᱨᱩᱢᱩᱴᱩ ᱛᱮ ᱦᱟᱞᱚᱛ ᱠᱤᱪᱷᱩ ᱜᱟᱱ ᱥᱩᱫᱷᱟᱹᱨ ᱞᱮᱱ ᱛᱟᱦᱮᱱᱟ᱾ ᱯᱚᱨᱮ ᱜᱷᱚᱴᱚᱱ ᱴᱷᱟᱶ ᱨᱮ ᱯᱚᱨᱤᱫᱚᱨᱥᱚᱱ ᱞᱟᱹᱜᱤᱫ ᱮ ᱥᱮᱱ ᱞᱮᱱᱟ ᱵᱤᱨᱜᱚᱸᱡᱽ ᱥᱚᱦᱚᱠᱟᱨᱤ ᱠᱚᱢᱤᱥᱚᱱᱟᱨ ᱳ ᱵᱷᱩᱢᱤ ᱱᱤᱨᱵᱟᱦᱤ ᱢᱮᱡᱤᱥᱴᱨᱮᱴ ᱫᱤᱯᱚᱝᱠᱚᱨ ᱵᱚᱨᱢᱚᱱ᱾ ᱱᱤᱛ ᱚᱱᱟ ᱮᱞᱟᱠᱟ ᱨᱮ ᱯᱩᱞᱤᱥ ᱯᱷᱳᱨᱥ ᱢᱳᱛᱟᱭᱮᱱ ᱢᱮᱱᱟᱜ ᱟᱠᱟᱫ ᱠᱚᱣᱟ᱾ ᱥᱟᱶᱛᱮ ᱫᱳᱥᱤ ᱠᱚ ᱟᱭᱤᱱ ᱨᱮᱱᱟᱜ ᱟᱣᱛᱟ ᱨᱮ ᱟᱹᱜᱩ ᱞᱟᱹᱜᱤᱫ ᱛᱩᱱᱠᱷᱤ ᱪᱟᱞᱟᱜ ᱠᱟᱱᱟ᱾ ᱦᱟᱥᱟ ᱡᱟᱭᱜᱟ ᱱᱤᱭᱮᱛᱮ ᱱᱚᱣᱟ ᱵᱤᱵᱟᱹᱫ ᱥᱟᱶᱛᱮ ᱦᱟᱢᱞᱟ ᱨᱮᱱᱟᱜ ᱜᱷᱚᱴᱚᱱ ᱨᱮ ᱚᱱᱟ ᱴᱚᱴᱷᱟ ᱨᱮᱱ ᱟᱹᱫᱤᱵᱟᱹᱥᱤ ᱠᱚ ᱟᱹᱰᱤ ᱵᱚᱛᱚᱨ ᱨᱮ ᱢᱮᱱᱟᱜ ᱠᱚᱣᱟ᱾ ᱫᱳᱥᱤᱫᱟᱨ ᱠᱚ ᱡᱟᱛᱮ ᱞᱚᱜᱚᱱ ᱠᱷᱚᱱ ᱞᱚᱜᱚᱱ ᱮᱨᱮᱥᱴ ᱠᱟᱛᱮ ᱥᱟᱥᱮᱛ ᱠᱚ ᱧᱟᱢ, ᱚᱱᱟ ᱨᱮᱱᱟᱜ ᱫᱟᱹᱵᱤ ᱠᱚ ᱫᱚᱦᱚ ᱟᱠᱟᱫᱟ ᱚᱸᱰᱮ ᱨᱮᱱ ᱛᱷᱟᱹᱱᱤᱛ ᱦᱚᱲ᱾ ᱩᱱᱠᱩ ᱫᱳᱥᱤᱫᱟᱨ ᱮᱨᱮᱥᱴ ᱠᱟᱛᱮ ᱩᱱᱠᱩ ᱥᱟᱥᱮᱛ ᱮᱢ ᱨᱮᱱᱟᱜ ᱫᱟᱹᱵᱤ᱾ ᱫᱟᱹᱵᱤ ᱛᱮ ᱛᱮᱦᱮᱧ ᱚᱱᱟ ᱴᱚᱴᱷᱟ ᱨᱮ ᱟᱹᱫᱤᱵᱟᱹᱥᱤ ᱠᱚ ᱜᱟᱫᱮᱞ ᱜᱟᱫᱮᱞ ᱡᱟᱨᱣᱟ ᱠᱟᱛᱮ ᱨᱟᱸᱜᱟᱣᱱᱟ ᱢᱤᱪᱷᱤᱞ ᱠᱚ ᱩᱰᱩᱠ ᱞᱮᱫ ᱛᱟᱦᱮᱱᱟ᱾ ᱚᱱᱟ ᱨᱟᱸᱜᱟᱣᱱᱟ ᱢᱤᱪᱷᱤᱞ ᱨᱮ ᱧᱮᱞ ᱟᱠᱟᱱᱟ ᱟᱜᱼᱥᱟᱨ ᱥᱟᱶᱛᱮ ᱠᱟᱹᱯᱤ ᱟᱛᱮ ᱟᱹᱫᱤᱵᱟᱹᱥᱤ ᱠᱚᱣᱟᱜ ᱨᱟᱸᱜᱟᱣᱱᱟ ᱥᱚᱫᱚᱨ ᱥᱟᱶᱛᱮ ᱩᱱᱠᱩᱣᱟᱜ ᱫᱟᱹᱵᱤ ᱞᱚᱜᱚᱱ ᱠᱷᱚᱱ ᱞᱚᱜᱚᱱ ᱫᱳᱥᱤᱫᱟᱨ ᱠᱚ ᱡᱟᱛᱮ ᱮᱨᱮᱥᱴ ᱦᱩᱭᱩᱜ ᱢᱟ ᱟᱨ ᱩᱱᱠᱩ ᱠᱚᱰᱨᱟ ᱠᱷᱚᱱ ᱠᱚᱰᱨᱟ ᱥᱟᱥᱮᱛ ᱮᱢ ᱦᱩᱭᱩᱜ ᱢᱟ, ᱟᱨ ᱵᱟᱝᱠᱷᱟᱱ ᱩᱱᱠᱩᱣᱟᱜ ᱱᱚᱣᱟ ᱦᱩᱞᱥᱟᱹᱭ ᱛᱚᱸᱜᱮ ᱛᱟᱦᱮᱱᱟ᱾